ᱡᱚᱦᱟᱨ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱱᱚᱣᱟ ᱪᱮᱱᱮᱞ ᱨᱮ᱾ ᱟᱨ ᱪᱮᱫ ᱞᱮᱠᱟ ᱛᱮᱦᱮᱧ ᱯᱮ ᱧᱮᱞ ᱧᱟᱢᱮᱫ ᱠᱚᱣᱟ, ᱟᱭᱢᱟ ᱩᱛᱟᱹᱨ ᱦᱚᱲ ᱱᱚᱰᱮ ᱠᱚ ᱡᱟᱨᱣᱟ ᱟᱠᱟᱱᱟ᱾ ᱛᱚ ᱱᱚᱰᱮ ᱪᱮᱫᱟᱜ ᱠᱚ ᱡᱟᱨᱣᱟ ᱟᱠᱟᱱᱟ, ᱚᱱᱟ ᱵᱟᱵᱚᱛ ᱨᱮᱵᱚᱱ ᱜᱟᱞᱢᱟᱨᱟᱣᱟ ᱟᱨ ᱱᱩᱠᱩ ᱴᱷᱮᱡ ᱠᱷᱚᱡ ᱜᱮᱵᱚᱱ ᱟᱸᱡᱚᱢᱟ ᱛᱮᱦᱮᱧ ᱱᱚᱰᱮ ᱪᱮᱫ ᱞᱟᱹᱜᱤᱫ ᱠᱚ ᱡᱟᱨᱣᱟ ᱟᱠᱟᱱᱟ᱾ ᱢᱟᱲᱟᱝ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱵᱮᱱᱟᱨ ᱨᱮ ᱪᱮᱫ ᱚᱞ ᱠᱟᱱᱟ, ᱵᱩᱛᱷ ᱥᱚᱝᱠᱷᱭᱟ 118, 119, ᱨᱳᱰ ᱱᱟᱦᱤ ᱛᱚ ᱵᱷᱳᱴ ᱱᱟᱦᱤ᱾ ᱟᱨ ᱞᱟᱛᱟᱨ ᱨᱮᱠᱚ ᱚᱞ ᱠᱟᱜᱼᱟ ᱜᱨᱟᱢ ᱯᱳᱣᱟᱞ᱾ ᱟᱫᱚ ᱱᱩᱠᱩᱣᱟᱜ ᱢᱟᱝ ᱫᱚ ᱱᱚᱣᱟ ᱵᱮᱱᱟᱨ ᱨᱮᱵᱚᱱ ᱧᱮᱞ ᱫᱟᱲᱮᱭᱟᱜᱼᱟ, ᱨᱳᱰ ᱱᱟᱦᱤ ᱛᱚ ᱵᱷᱳᱴ ᱱᱟᱦᱤ, ᱭᱟᱱᱤ ᱚᱱᱟ ᱨᱮᱭᱟᱜ ᱢᱚᱛᱞᱚᱵ ᱪᱮᱫ ᱦᱩᱭᱩᱜ ᱠᱟᱱᱟ ᱟᱯᱮᱭᱟᱜ? ᱟᱞᱮᱭᱟᱜ ᱱᱚᱰᱮ ᱞᱮ ᱡᱟᱣᱨᱟ ᱟᱠᱟᱱ ᱟᱨ ᱟᱢᱟᱜ ᱪᱮᱱᱮᱞ ᱢᱟᱫᱽᱫᱷᱚᱢ ᱛᱮ ᱫᱤᱥᱚᱢ ᱦᱚᱲ ᱠᱚ ᱟᱨ ᱥᱟᱱᱟᱢ ᱥᱴᱟᱯ ᱠᱚᱴᱷᱮᱱ ᱟᱞᱮ ᱱᱤᱭᱟᱹ ᱜᱮ ᱠᱷᱚᱵᱚᱨ ᱞᱮ ᱠᱩᱞᱟ ᱡᱮ ᱱᱚᱰᱮ ᱞᱮ ᱚᱞ ᱟᱠᱟᱫ ᱨᱳᱰ ᱱᱟᱦᱤ ᱛᱚ ᱵᱷᱳᱴ ᱱᱟᱦᱤ᱾ ᱚᱱᱟ ᱨᱮᱭᱟᱜ ᱠᱟᱱ ᱛᱟᱞᱮᱭᱟ, ᱟᱞᱮᱭᱟᱜ ᱠᱩᱞᱦᱤ ᱟᱹᱰᱤ ᱞᱚᱥᱚᱫ ᱜᱮᱭᱟ ᱟᱨ ᱵᱟᱝ ᱵᱮᱱᱟᱜ ᱠᱟᱱᱛᱮ ᱟᱞᱮ ᱱᱤᱭᱟᱹ ᱵᱟᱨ 2024 ᱨᱮᱞᱮ ᱢᱮᱱ ᱦᱚᱪᱚ ᱠᱮᱫᱟ ᱡᱮ ᱵᱷᱳᱴ ᱜᱮ ᱵᱟᱵᱚᱱ ᱵᱷᱳᱴᱟ᱾ ᱢᱤᱫᱴᱟᱝ ᱟᱨᱦᱚᱸᱧ ᱠᱩᱞᱤ ᱠᱮᱢᱟ, 2018 ᱟᱨ 19 ᱱᱚᱣᱟ ᱵᱩᱛᱷ ᱨᱮᱫᱚ ᱚᱠᱟ ᱚᱠᱟ ᱠᱚ ᱟᱛᱳ ᱦᱤᱡᱩᱜ ᱠᱟᱱᱟ? ᱱᱚᱣᱟ ᱠᱚ ᱟᱛᱳ ᱨᱮᱫᱚ ᱯᱳᱣᱟᱞ ᱜᱮ ᱦᱩᱭᱱᱟ, ᱪᱷᱳᱴᱟ ᱠᱤᱸᱫᱩ ᱦᱩᱭᱱᱟ, ᱵᱟᱥᱠᱚ ᱵᱚᱲᱛᱚᱞᱟ ᱦᱩᱭᱱᱟ, ᱟᱨ ᱜᱟᱰᱨᱟ, ᱚᱱᱟ ᱵᱤᱰᱚ ᱜᱟᱰᱨᱟ᱾ ᱟᱪᱪᱷᱟ, ᱪᱚᱞᱚ, ᱱᱤᱱᱟᱹᱜ ᱜᱟᱱ ᱟᱛᱳ ᱦᱩᱭᱩᱜ ᱠᱟᱱᱟ ᱱᱚᱣᱟ ᱵᱩᱛᱷ ᱨᱮ᱾ ᱜᱚᱜᱚ ᱠᱚᱴᱷᱮᱱ ᱤᱧ ᱠᱩᱞᱤ ᱠᱚᱣᱟ ᱪᱮ ᱱᱩᱠᱩ ᱦᱚᱸ ᱱᱤᱭᱟᱹ ᱠᱚ ᱠᱟᱛᱷᱟ ᱞᱟᱹᱜᱤᱫ ᱠᱚ ᱦᱮᱡ ᱟᱠᱟᱱᱟ᱾ ᱟᱨ ᱱᱚᱣᱟ ᱛᱮᱦᱮᱧ ᱯᱮ ᱡᱟᱨᱣᱟ ᱟᱠᱟᱱᱟ, ᱱᱚᱰᱮ ᱪᱮᱫ ᱞᱟᱹᱜᱤᱫ ᱯᱮ ᱡᱟᱨᱣᱟ ᱟᱠᱟᱱᱟ? ᱡᱟᱨᱣᱟ ᱟᱠᱟᱱᱟᱞᱮ ᱱᱚᱰᱮ ᱫᱚ ᱯᱳᱣᱟᱞ ᱟᱛᱳ ᱠᱟᱱᱟ ᱟᱨ ᱟᱹᱰᱤ ᱨᱟᱹᱥᱤ ᱟᱛᱳ ᱠᱟᱱᱟ, ᱢᱮᱱᱠᱷᱟᱱ ᱠᱩᱞᱦᱤ ᱫᱚ ᱟᱹᱰᱤ ᱵᱟᱹᱲᱤᱡ ᱜᱮᱛᱟᱞᱮᱭᱟ᱾ ᱱᱚᱰᱮ ᱜᱮ ᱯᱚᱧᱪᱟᱭᱮᱛ, ᱱᱚᱰᱮ ᱜᱮ ᱨᱟᱱ ᱚᱲᱟᱜ ᱢᱮᱱᱟᱜᱼᱟ, ᱱᱚᱰᱮ ᱜᱮ ᱵᱷᱳᱴ ᱫᱚᱦᱚᱭ ᱫᱟᱞᱮ ᱟᱨ ᱱᱚᱰᱮ ᱜᱮ ᱥᱠᱩᱞ ᱢᱮᱱᱟᱜ ᱛᱟᱞᱮᱭᱟ, ᱢᱮᱱᱠᱷᱟᱱ ᱚᱠᱟ ᱥᱮᱫ ᱦᱚᱸ ᱵᱟᱞᱮ ᱞᱟᱲᱟᱣ ᱫᱟᱲᱮᱭᱟᱜ ᱠᱟᱱᱟ᱾ ᱚᱱᱟ ᱤᱭᱟᱹ ᱛᱮᱞᱮ ᱡᱟᱨᱣᱟ ᱟᱠᱟᱱᱟ᱾ ᱥᱚᱲᱚᱠ ᱵᱟᱹᱱᱩᱜ ᱛᱟᱞᱮᱭᱟ, ᱵᱷᱳᱴ ᱫᱚᱦᱚᱭ ᱞᱟᱹᱜᱤᱫ ᱥᱚᱲᱚᱠ ᱵᱟᱹᱱᱩᱜᱼᱟ, ᱨᱟᱱ ᱚᱲᱟᱜ ᱪᱟᱞᱟᱜ ᱞᱟᱹᱜᱤᱫ ᱨᱳᱰ ᱵᱟᱹᱱᱩᱜᱼᱟ, ᱟᱨ ᱠᱩᱞᱦᱤ ᱦᱚᱸ ᱵᱟᱹᱱᱩᱜ ᱛᱟᱞᱮᱭᱟ, ᱞᱚᱥᱚᱫ ᱜᱮᱛᱟᱞᱮᱭᱟ᱾ ᱚᱱᱟ ᱤᱭᱟᱹᱛᱮ ᱱᱚᱰᱮ ᱞᱮ ᱡᱟᱨᱣᱟ ᱟᱠᱟᱱᱟ᱾ ᱟᱯᱮ ᱥᱟᱱᱟᱢ ᱜᱤᱧ ᱵᱟᱲᱟᱭ ᱦᱚᱪᱚ ᱯᱮᱭᱟ, ᱱᱚᱣᱟ ᱫᱚ ᱯᱳᱣᱟᱞ ᱟᱛᱳ ᱨᱮᱭᱟᱜ ᱯᱟᱹᱦᱤᱞ ᱢᱟᱢᱞᱟ ᱵᱟᱝ ᱠᱟᱱᱟ᱾ ᱱᱚᱣᱟ ᱠᱷᱚᱱ ᱞᱟᱦᱟ ᱨᱮᱦᱚᱸ ᱱᱚᱣᱟ ᱢᱟᱢᱞᱟ ᱥᱟᱢᱱᱮ ᱦᱮᱡ ᱞᱮᱱᱟ᱾ ᱟᱨ ᱛᱤᱦᱤᱧ ᱠᱷᱚᱱ ᱠᱟᱨᱤᱵ ᱠᱟᱨᱤᱵ 4-5 ᱫᱤᱱ ᱞᱟᱦᱟ ᱨᱮᱦᱚᱸ ᱯᱮ ᱧᱮᱞ ᱞᱮᱫᱟ ᱡᱮ ᱯᱳᱣᱟᱞ ᱟᱛᱳ ᱨᱮᱫᱚ ᱟᱹᱰᱤ ᱢᱟᱨᱟᱝ ᱟᱠᱚᱣᱟᱜ ᱢᱤᱫᱴᱟᱝ ᱥᱚᱝᱜᱚᱴᱷᱚᱱ ᱵᱮᱱᱟᱣ ᱠᱟᱛᱮ ᱟᱠᱚ ᱠᱚ ᱛᱤᱸᱜᱩ ᱠᱮᱴᱮᱡ ᱮᱱᱟ᱾ ᱟᱨ ᱱᱚᱰᱮ ᱫᱚᱠᱚ ᱢᱮᱱ ᱠᱮᱫᱟ ᱵᱚᱞᱮ ᱵᱷᱳᱴ ᱩᱱ ᱨᱮᱞᱮ ᱮᱢᱟ ᱛᱤᱱ ᱨᱮᱫᱚ ᱟᱞᱮᱭᱟᱜ ᱨᱳᱰ ᱵᱮᱱᱟᱜᱼᱟ᱾ ᱤᱧ ᱢᱟᱲᱟᱝ ᱨᱮ ᱟᱨᱦᱚᱸ ᱢᱤᱫ ᱵᱟᱨ ᱦᱚᱲ ᱥᱚᱸᱜᱮ ᱤᱧ ᱜᱟᱞᱢᱟᱨᱟᱣᱟ᱾ ᱱᱚᱰᱮᱱᱤᱡ ᱢᱟᱹᱡᱷᱤ ᱦᱟᱲᱟᱢ ᱢᱮᱱᱟᱭᱟ, ᱱᱩᱭ ᱢᱟᱹᱡᱷᱤ ᱦᱟᱲᱟᱢ ᱥᱟᱶ ᱤᱧ ᱜᱟᱞᱢᱟᱨᱟᱣᱟ᱾ ᱢᱟᱹᱡᱷᱤ ᱦᱟᱲᱟᱢ, ᱟᱢ ᱴᱷᱮᱱ ᱱᱚᱣᱟᱧ ᱠᱩᱞᱤ ᱡᱚᱝᱟ, ᱪᱮᱫ ᱡᱟᱦᱟᱸᱭ ᱯᱨᱚᱥᱟᱥᱚᱱ ᱠᱚ ᱦᱮᱡ ᱠᱟᱛᱮ ᱱᱚᱰᱮ ᱠᱚ ᱢᱮᱛᱟ ᱯᱮᱭᱟ ᱡᱮ ᱨᱳᱰ ᱞᱮ ᱵᱮᱱᱟᱣ ᱠᱟᱛᱟ ᱯᱮᱭᱟ, ᱤᱱᱟᱹ ᱛᱟᱭᱱᱚᱢ ᱵᱷᱳᱴ ᱯᱮ ᱮᱢᱟ ᱥᱮ ᱵᱟᱝ? ᱦᱮᱸ, ᱴᱷᱤᱠ ᱜᱮᱭᱟ᱾ ᱟᱜᱟᱨ ᱚᱱᱠᱟ ᱨᱚᱲ ᱢᱚᱛᱚ ᱛᱮᱫᱚ ᱵᱟᱝ, ᱮᱠᱮᱱ ᱞᱤᱠᱷᱤᱛ ᱠᱚ ᱮᱢᱚᱜᱼᱟ, ᱛᱚᱵᱮ ᱜᱮᱞᱮ ᱢᱮᱱᱟ ᱵᱚᱞᱮ ᱦᱮᱸ, ᱛᱷᱚᱲᱟ ᱜᱟᱱ ᱥᱟᱹᱵᱩᱛ ᱭᱟ ᱛᱚ ᱚᱱᱟᱨᱮ ᱵᱤᱥᱣᱟᱹᱥᱤ ᱞᱮᱠᱟ ᱠᱚ ᱮᱢᱟ ᱞᱮᱭᱟ, ᱞᱤᱠᱷᱤᱛ ᱮᱢ ᱠᱟᱛᱮ, ᱛᱚᱵᱮ ᱜᱮ ᱵᱷᱳᱴ ᱫᱚᱞᱮ ᱮᱢᱟ᱾ ᱠᱷᱟᱱ ᱱᱚᱝᱠᱟ ᱢᱚᱣᱠᱷᱤᱠ ᱛᱮᱫᱚ, ᱨᱚᱲ ᱛᱮᱫᱚ ᱵᱟᱞᱮ ᱮᱢᱟ᱾ ᱟᱢ ᱴᱷᱮᱱ ᱢᱤᱫᱴᱟᱝ ᱠᱩᱠᱞᱤ, ᱱᱚᱣᱟ ᱥᱚᱲᱚᱠ ᱚᱠᱟ ᱟᱯᱮᱭᱟᱜ ᱨᱳᱰ ᱠᱟᱱᱟ, ᱟᱵᱚ ᱦᱚᱲ ᱛᱮᱫᱚ ᱱᱚᱣᱟ ᱫᱚ ᱠᱩᱞᱦᱤ ᱵᱚᱱ ᱢᱮᱛᱟᱜ ᱠᱟᱱᱟ, ᱟᱯᱮᱭᱟᱜ ᱠᱩᱞᱦᱤ ᱠᱟᱨᱤᱵ ᱠᱟᱨᱤᱵ ᱛᱤᱱᱟᱹᱜ ᱜᱟᱱ ᱞᱟᱹᱴᱩᱣᱟ? ᱠᱩᱞᱦᱤ ᱫᱚ ᱡᱮᱭᱥᱮ ᱠᱤ ᱟᱛᱳ ᱦᱚᱸ ᱢᱤᱫᱴᱮᱡ ᱯᱚᱣᱟᱞ ᱟᱛᱳ ᱠᱟᱱᱟ ᱟᱨ ᱴᱚᱞᱟ ᱢᱟ ᱥᱟᱛᱴᱤ ᱴᱚᱞᱟ᱾ ᱟᱨ ᱵᱷᱤᱱ ᱵᱷᱤᱱᱤᱧ ᱞᱟᱹᱭ ᱠᱷᱟᱡ ᱢᱟ ᱱᱚᱣᱟ ᱫᱚ ᱢᱟᱹᱡᱷᱤ ᱴᱚᱞᱟ ᱠᱷᱚᱡ ᱪᱮᱛᱟᱱ ᱴᱚᱞᱟ ᱱᱚᱛᱮ ᱟᱢ ᱫᱚ ᱵᱩᱡᱷᱟᱹᱣ ᱢᱮ 1700 ᱯᱷᱤᱴ ᱞᱮᱠᱟ ᱦᱩᱭᱩᱜᱼᱟ᱾ ᱟᱨ ᱞᱟᱛᱟᱨ ᱴᱚᱞᱟ ᱦᱮᱱᱟᱜᱼᱟ 700 ᱯᱷᱤᱴ, ᱟᱨ ᱰᱮᱜᱽᱨᱟ ᱴᱚᱞᱟ ᱦᱮᱱᱟᱜᱼᱟ 600 ᱯᱷᱤᱴ, ᱟᱨ ᱡᱟᱦᱮᱨ ᱴᱚᱞᱟ ᱦᱮᱱᱟᱜᱼᱟ 700 ᱯᱷᱤᱴ᱾ ᱟᱪᱪᱷᱟ, ᱱᱚᱣᱟ ᱡᱚᱛᱚ ᱴᱚᱞᱟ ᱨᱮ ᱯᱤᱥᱤᱥᱤ ᱵᱟᱹᱱᱩᱜᱼᱟ ᱥᱮ ᱮᱠᱮᱱ ᱱᱚᱣᱟ ᱴᱚᱞᱟ ᱨᱮᱭᱟᱜ ᱢᱩᱥᱠᱤᱞᱟᱜ ᱠᱟᱱᱟ? ᱯᱤᱥᱤᱥᱤ ᱫᱚ ᱮᱠᱮᱱ ᱦᱚᱞᱟ ᱢᱟᱫᱷᱮᱨ ᱜᱮ, ᱱᱚᱣᱟ ᱵᱷᱳᱴ ᱞᱟᱦᱟ ᱨᱮᱜᱮ ᱱᱟᱦᱟᱜ ᱵᱮᱱᱟᱣ ᱠᱟᱱᱟ ᱱᱚᱣᱟ ᱞᱟᱛᱟᱨ ᱴᱚᱞᱟ ᱢᱚᱛᱚ᱾ ᱟᱨ ᱢᱟᱹᱡᱷᱤ ᱴᱚᱞᱟ ᱫᱚ ᱮᱠᱮᱱ ᱱᱟᱥᱮᱭᱟᱜ ᱢᱮᱱᱟᱜᱼᱟ, ᱮᱠᱮᱱ ᱢᱮᱫ ᱴᱷᱮᱡ ᱧᱮᱞ ᱧᱟᱢᱚᱜ ᱞᱮᱠᱟ, ᱵᱟᱹᱠᱤ ᱫᱚ ᱪᱮᱫ ᱦᱚᱸ ᱪᱮᱛᱟᱱ ᱥᱮᱫ ᱫᱚ ᱵᱟᱹᱱᱩᱜᱼᱟ ᱵᱚᱞᱮ ᱮᱴᱟᱜ ᱥᱮᱫ ᱫᱚ᱾ ᱟᱨ ᱰᱮᱜᱽᱨᱟ ᱴᱚᱞᱟ ᱦᱚᱸ ᱚᱱᱟ ᱚᱠᱟ ᱥᱣᱟᱥᱛᱷ ᱠᱮᱱᱫᱨᱚ ᱯᱚᱧᱪᱟᱭᱮᱛ ᱚᱲᱟᱜ ᱦᱮᱱᱟᱜᱼᱟ, ᱚᱱᱟ ᱠᱷᱚᱡ ᱦᱟᱱᱛᱮ ᱫᱚ ᱵᱟᱹᱱᱩᱜᱼᱟ, ᱮᱠᱮᱱ ᱚᱠᱟ ᱠᱩᱝᱠᱟᱹᱞ ᱴᱚᱞᱟ ᱞᱮ ᱢᱮᱛᱟᱜ ᱠᱟᱱᱟ, ᱚᱱᱟ ᱴᱚᱞᱟ ᱨᱮ ᱱᱟᱥᱮᱭᱟᱜ ᱯᱤᱥᱤ ᱦᱮᱱᱟᱜᱼᱟ, ᱵᱟᱠᱷᱟᱡ ᱫᱚ ᱚᱱᱟ ᱟᱫᱷᱩᱨᱟ ᱟᱫᱷᱩᱨᱟ ᱜᱮ ᱦᱮᱱᱟᱜᱼᱟ᱾ ᱤᱱᱟᱹ ᱠᱟᱛᱮᱧ ᱠᱩᱞᱤ ᱠᱮᱢᱟ, ᱱᱚᱣᱟ ᱫᱚ ᱯᱟᱹᱦᱤᱞ ᱩᱛᱟᱹᱨ ᱡᱤᱱᱤᱥ ᱫᱚ ᱵᱟᱝ ᱠᱟᱱᱟ ᱡᱮ ᱛᱤᱦᱤᱧ ᱜᱮᱯᱮ ᱧᱮᱞ ᱮᱫᱟ ᱨᱳᱰ ᱵᱟᱹᱱᱩᱜᱼᱟ, 2024 ᱨᱮᱭᱟᱜ ᱪᱩᱱᱟᱹᱣ ᱛᱤᱭᱳᱜ ᱮᱱᱟ ᱛᱚᱵᱮ ᱯᱮ ᱧᱮᱞ ᱮᱫᱟ ᱨᱳᱰ ᱵᱟᱹᱱᱩᱜᱼᱟ, ᱪᱮ ᱱᱚᱣᱟ ᱠᱷᱚᱱ ᱢᱟᱲᱟᱝ ᱨᱮ ᱵᱷᱳᱴ ᱯᱮ ᱫᱚᱦᱚᱭᱮᱫ ᱛᱟᱦᱮᱱᱟ ᱥᱮ ᱵᱟᱯᱮ ᱫᱚᱦᱚᱭᱮᱫ ᱛᱟᱦᱮᱱᱟ? ᱨᱳᱰ ᱫᱚᱞᱮ ᱧᱮᱞᱮᱫ ᱛᱟᱦᱮᱸ ᱜᱮᱭᱟ ᱟᱨ ᱵᱷᱳᱴ ᱦᱚᱸᱞᱮ ᱫᱚᱦᱚᱭᱮᱫ ᱛᱟᱦᱮᱸ ᱜᱮᱭᱟ᱾ ᱟᱫᱚ ᱵᱤᱥᱣᱟᱹᱥ ᱛᱟᱦᱮᱸ ᱠᱟᱱ ᱛᱟᱞᱮᱭᱟ ᱵᱚᱞᱮ ᱢᱤᱫᱴᱮᱡ ᱵᱷᱳᱴ ᱵᱚᱱ ᱫᱚᱦᱚᱭᱮᱫ ᱠᱟᱱ ᱠᱷᱟᱡ, ᱱᱮᱛᱟ ᱵᱚᱱ ᱵᱮᱱᱟᱣᱮᱫ ᱠᱷᱟᱡ, ᱡᱟᱹᱨᱩᱲ ᱩᱱᱠᱩ ᱴᱷᱮᱡ ᱱᱚᱣᱟ ᱜᱮ ᱟᱥ ᱛᱟᱦᱮᱸ ᱠᱟᱱ ᱛᱟᱞᱮᱭᱟ ᱵᱚᱞᱮ ᱠᱚ ᱵᱮᱸᱜᱮᱫ ᱟᱵᱚᱱᱟ ᱥᱮᱠᱚ ᱡᱩᱛ ᱟᱵᱚᱱᱟ᱾ ᱟᱫᱚ ᱚᱱᱟ ᱤᱭᱟᱹᱛᱮ ᱟᱞᱮ ᱦᱚᱸᱞᱮ ᱢᱮᱱᱫᱟ, ᱦᱮᱸ, ᱵᱷᱳᱴ ᱟᱵᱚᱱ ᱟᱨ ᱠᱚ ᱪᱮᱫᱟᱜ ᱤᱭᱟᱹ ᱵᱮᱵᱚᱥᱛᱷᱟ ᱟᱵᱚᱱ ᱠᱚ᱾ ᱢᱮᱱᱠᱷᱟᱱ ᱱᱮᱛᱟ ᱛᱤᱱᱟᱹᱜ ᱡᱮᱮᱢ ᱨᱮᱱ ᱦᱚᱸ ᱵᱟᱵᱟᱨ ᱫᱷᱚᱢ ᱮᱯᱞᱤᱠᱮᱥᱚᱱ ᱞᱮ ᱮᱢᱟᱜ ᱠᱚᱣᱟ, ᱯᱮ ᱫᱷᱚᱢ ᱞᱮ ᱮᱢᱟᱣᱟᱫ ᱠᱚᱣᱟ᱾ ᱟᱨ ᱵᱤᱡᱮᱯᱤ ᱵᱟᱞᱟ ᱦᱚᱸ ᱡᱚᱵᱠᱤ ᱟᱠᱚᱣᱟᱜ ᱥᱮᱥᱚᱱ ᱦᱤᱡᱩᱜ ᱠᱟᱱ ᱠᱷᱟᱡ ᱫᱚ ᱮᱯᱞᱤᱠᱮᱥᱚᱱ ᱫᱚᱞᱮ ᱮᱢᱟᱣᱟᱫ ᱠᱚ ᱛᱟᱦᱮᱸ ᱠᱟᱱᱟ, ᱢᱮᱱᱠᱷᱟᱱ ᱥᱮᱥᱚᱱ ᱯᱟᱨᱚᱢ ᱪᱟᱞᱟᱣᱱᱟ, ᱱᱚᱣᱟ 2024 ᱦᱩᱭᱱᱟ, ᱢᱮᱱᱠᱷᱟᱱ ᱱᱤᱛ ᱫᱷᱟᱹᱵᱤᱡ ᱛᱮ ᱨᱳᱰ ᱨᱮᱭᱟᱜ ᱥᱮ ᱡᱟᱦᱟᱱᱟᱜ ᱵᱮᱵᱚᱥᱛᱷᱟ ᱫᱚ ᱵᱟᱠᱚ ᱮᱢ ᱠᱟᱣᱟᱫ ᱞᱮᱭᱟ᱾ ᱚᱱᱟ ᱤᱭᱟᱹᱛᱮᱞᱮ ᱢᱮᱱᱫᱟ ᱱᱤᱭᱟᱹ ᱫᱷᱚᱢ ᱫᱚ 2024 ᱨᱮᱫᱚ ᱵᱷᱳᱴ ᱜᱮ ᱵᱚᱦᱤᱥᱠᱟᱨ ᱞᱮ, ᱵᱷᱳᱴ ᱜᱮ ᱵᱟᱞᱮ ᱵᱷᱳᱴᱟ, ᱚᱱᱟ ᱤᱭᱟᱹᱛᱮ ᱦᱚᱲ ᱞᱮ ᱡᱟᱨᱣᱟ ᱟᱠᱟᱱᱟ᱾ ᱤᱧᱤᱧ ᱠᱩᱞᱤ ᱠᱮᱢᱟ, ᱱᱚᱣᱟ ᱚᱠᱟ ᱟᱯᱮᱭᱟᱜ ᱨᱳᱰ ᱨᱮᱭᱟᱜ ᱥᱚᱢᱚᱥᱥᱟ ᱠᱟᱱᱟ, ᱱᱚᱣᱟ ᱵᱟᱵᱚᱛ ᱨᱮ ᱟᱢᱟᱜ ᱢᱮᱱ ᱞᱮᱠᱟᱛᱮ ᱱᱮᱛᱟ ᱠᱚ ᱯᱮ ᱞᱟᱹᱭᱟᱫ ᱠᱚ ᱛᱟᱦᱮᱱᱟ, ᱡᱟᱦᱟᱱᱟᱜ ᱥᱟᱹᱵᱩᱛ ᱠᱚ ᱫᱚᱦᱚ ᱦᱚᱴᱚᱣᱟᱜ ᱯᱮᱭᱟ ᱱᱮᱛᱟ ᱡᱮ ᱦᱮᱸ ᱵᱮᱱᱟᱣ ᱠᱟᱛᱟ ᱯᱮᱭᱟᱞᱮ? ᱦᱮᱸ, ᱥᱟᱹᱵᱩᱛ ᱞᱮᱠᱟ ᱫᱚ ᱢᱮᱱᱟᱜ ᱜᱮᱭᱟ᱾ ᱞᱟᱦᱟ ᱟᱵᱚᱨᱮᱱ ᱵᱤᱡᱚᱭ ᱦᱟᱸᱥᱫᱟ ᱮᱢᱯᱤ, ᱩᱱᱤ ᱦᱚᱸᱭ ᱦᱮᱡ ᱞᱮᱱᱟ ᱱᱚᱰᱮ ᱯᱚᱣᱟᱞ ᱟᱛᱳ ᱛᱮ, ᱟᱨ ᱞᱮ ᱩᱫᱩᱜ ᱵᱟᱲᱟ ᱟᱫᱮᱭᱟ᱾ ᱟᱫᱚᱭ ᱢᱮᱱ ᱠᱮᱫᱟ, ᱦᱮᱸ, ᱴᱷᱤᱠ ᱜᱮᱭᱟ, ᱟᱭᱟᱜ ᱨᱤᱥᱤᱵᱷᱤᱝ ᱦᱚᱸ ᱢᱮᱱᱟᱜ ᱜᱮᱭᱟ ᱱᱚᱣᱟ ᱱᱚᱰᱮ, ᱱᱚᱣᱟ ᱨᱤᱥᱤᱵᱷᱤᱝ ᱱᱚᱣᱟ ᱨᱮ ᱥᱟᱭᱤᱱ ᱠᱟᱛᱮ ᱮᱢ ᱦᱚᱴᱚ ᱠᱟᱱᱟ᱾ ᱟᱨ ᱱᱚᱣᱟ ᱨᱤᱥᱤᱵᱷᱤᱝ ᱫᱚ 2022 ᱨᱮᱭᱟᱜ ᱛᱟᱦᱮᱸ ᱠᱟᱱᱟ, ᱟᱨ ᱢᱮᱱᱠᱷᱟᱱ 2024 ᱦᱩᱭᱱᱟ, 2 ᱥᱟᱞ ᱦᱩᱭᱱᱟ, ᱮᱱᱦᱚᱸ ᱵᱟᱭ ᱪᱤᱠᱟᱹᱣᱟᱫ ᱞᱮᱭᱟ᱾ ᱚᱱᱟ ᱛᱮᱞᱮ ᱢᱮᱱᱫᱟ ᱱᱮᱛᱟᱨ ᱨᱮ ᱪᱮᱫ ᱵᱷᱚᱨᱥᱟ ᱜᱮ ᱵᱟᱝ ᱟᱹᱭᱠᱟᱹᱜ ᱠᱟᱱᱟ, ᱚᱱᱟᱛᱮ ᱵᱷᱳᱴ ᱥᱮᱫ ᱜᱮ ᱵᱚᱞᱮ ᱵᱚᱱᱫᱚ ᱞᱮ ᱜᱚᱴᱟ ᱠᱮᱫᱟ, ᱵᱷᱳᱴ ᱜᱮ ᱵᱟᱝ ᱦᱩᱭᱩᱜᱼᱟ᱾ ᱪᱚᱞᱚ, ᱟᱨ ᱟᱯᱮ ᱥᱟᱱᱟᱢ ᱠᱚᱧ ᱵᱟᱲᱟᱭ ᱦᱚᱪᱚ ᱯᱮᱭᱟ, ᱱᱩᱠᱩᱣᱟᱜ ᱞᱟᱹᱭ ᱞᱮᱠᱟᱛᱮ ᱚᱠᱟ ᱯᱚᱣᱟᱞ ᱨᱮᱭᱟᱜ ᱵᱩᱛᱷ ᱥᱚᱝᱠᱷᱭᱟ 118, 119, ᱠᱟᱨᱤᱵ ᱠᱟᱨᱤᱵ ᱵᱟᱱᱟᱨ ᱨᱮᱭᱟᱜ ᱟᱜᱟᱨ ᱨᱮᱠᱚᱨᱰ ᱵᱚᱱ ᱧᱮᱞ ᱞᱮᱠᱷᱟᱡ, ᱛᱚ ᱵᱟᱱᱟᱨ ᱜᱮ ᱵᱩᱛᱷ ᱨᱮ ᱴᱳᱴᱟᱞ 1600 ᱜᱟᱱ ᱵᱷᱳᱴᱟᱨᱥ ᱢᱮᱱᱟᱜ ᱠᱚᱣᱟ, ᱜᱚᱜᱚ ᱡᱚᱱᱟ ᱵᱟᱵᱟ ᱡᱚᱱᱟ ᱢᱤᱞᱟᱹᱣ ᱠᱟᱛᱮ᱾ ᱛᱚ ᱚᱱᱟ ᱦᱤᱥᱟᱹᱵ ᱛᱮᱵᱚᱱ ᱢᱮᱱ ᱠᱮᱭᱟ ᱟᱹᱰᱤ ᱞᱟᱹᱴᱩ ᱟᱛᱳ ᱦᱚᱸ ᱠᱟᱱᱟ᱾ ᱟᱨ ᱟᱡ ᱪᱮᱫ ᱞᱮᱠᱟᱭ ᱢᱮᱱ ᱠᱮᱫᱟ, ᱵᱚᱞᱮ ᱟᱹᱰᱤ ᱪᱮᱛᱟᱱ ᱠᱷᱚᱱ ᱞᱟᱛᱟᱨ ᱦᱟᱹᱵᱤᱡ ᱟᱹᱰᱤ ᱞᱟᱢᱵᱟ ᱪᱟᱣᱲᱟ ᱠᱩᱞᱦᱤ ᱦᱚᱸ ᱠᱟᱱᱟ᱾ ᱢᱤᱫ ᱵᱟᱨᱭᱟ ᱠᱟᱛᱷᱟ ᱟᱨᱦᱚᱸ ᱜᱚᱜᱚ ᱡᱚᱱᱟ ᱠᱚᱴᱷᱮᱱ ᱤᱧ ᱠᱩᱞᱤ ᱠᱮᱠᱚᱣᱟ, ᱡᱟᱦᱟᱸᱭᱴᱟᱜ ᱜᱚᱜᱚ ᱡᱚᱱᱟ, ᱪᱮᱫ ᱱᱚᱣᱟ ᱫᱚ ᱦᱚᱦᱚᱣᱟᱫ ᱯᱮᱭᱟ ᱠᱚ ᱵᱚᱞᱮ ᱨᱳᱰ ᱵᱟᱹᱲᱤᱡ ᱠᱟᱱᱟ, ᱥᱮ ᱟᱯᱮ ᱛᱮᱦᱚᱸ ᱯᱮ ᱧᱮᱞ ᱧᱟᱢ ᱠᱮᱫᱟ ᱥᱚᱲᱚᱠ ᱵᱟᱹᱲᱤᱡ ᱜᱮᱛᱟᱞᱮᱭᱟ? ᱧᱮᱞ ᱴᱷᱤᱠ ᱠᱮᱫᱟ᱾ ᱟᱞᱮ ᱛᱮᱜᱮ ᱞᱮ ᱧᱮᱞ ᱧᱟᱢ ᱠᱮᱫᱟ ᱨᱳᱰ ᱟᱹᱰᱤ ᱵᱟᱹᱲᱤᱡ ᱜᱮᱛᱟ ᱵᱚᱱᱟ, ᱪᱟᱞᱟᱜ ᱦᱤᱡᱩᱜ ᱨᱮ ᱟᱹᱰᱤ ᱚᱥᱩᱵᱤᱫᱷᱟ ᱦᱩᱭᱩᱜ ᱠᱟᱱᱟ᱾ ᱚᱱᱟ ᱤᱭᱟᱹᱛᱮ ᱞᱮ ᱢᱮᱱ ᱠᱮᱫᱟ ᱱᱤᱭᱟᱹ ᱫᱚᱢ ᱫᱚ ᱨᱳᱰ ᱵᱟᱝ ᱡᱩᱛᱩᱜ ᱠᱷᱟᱡ ᱵᱷᱳᱴ ᱦᱚᱸ ᱵᱟᱝ, ᱯᱮᱦᱞᱮ ᱨᱳᱰ ᱵᱮᱱᱟᱣ ᱡᱟᱹᱨᱩᱲ ᱠᱟᱱᱟ, ᱤᱥᱠᱮ ᱵᱟᱫ ᱵᱷᱳᱴ᱾ ᱛᱚ ᱟᱯᱮᱭᱟᱜ ᱢᱤᱫᱴᱟᱝ ᱜᱮ ᱢᱮᱱ ᱡᱚᱝᱟᱜ ᱢᱮᱱᱟᱜᱼᱟ, ᱯᱮᱦᱞᱮ ᱨᱳᱰ ᱵᱮᱱᱟᱜ ᱡᱟᱹᱨᱩᱲ ᱠᱟᱱᱟ, ᱤᱥᱠᱮ ᱵᱟᱫ ᱟᱯᱮ ᱵᱷᱳᱴ ᱯᱮ ᱮᱢᱟ᱾ ᱟᱪᱪᱷᱟ, ᱟᱨ ᱵᱟᱨᱭᱟ ᱜᱟᱱ ᱜᱚᱜᱚ ᱡᱚᱱᱟᱧ ᱠᱩᱞᱤ ᱠᱤᱱᱟ, ᱪᱮᱫ ᱱᱚᱣᱟ ᱥᱟᱹᱨᱤ ᱠᱟᱛᱷᱟ ᱠᱟᱱᱟ, ᱟᱯᱮᱭᱟᱜ ᱮᱠᱫᱚᱢ ᱨᱳᱰ ᱠᱷᱟᱨᱟᱯ ᱜᱮᱭᱟ? ᱦᱮᱸ, ᱟᱞᱮ ᱫᱚ ᱱᱚᱣᱟ ᱜᱮ ᱵᱚᱞᱮ ᱥᱚᱲᱚᱠ ᱠᱚ ᱵᱮᱱᱟᱣ ᱟᱞᱮᱭᱟ ᱟᱨ ᱵᱷᱳᱴ ᱞᱮ ᱫᱚᱦᱚᱭᱟ᱾ ᱵᱟᱠᱚ ᱵᱮᱱᱟᱣ ᱟᱯᱮ ᱠᱷᱟᱡ? ᱵᱟᱞᱮ ᱫᱚᱦᱚᱭᱟ, ᱵᱟᱞᱮ ᱫᱚᱦᱚᱭᱟ᱾ ᱮᱠᱮᱱ ᱱᱚᱰᱮᱱ ᱦᱚᱲ ᱜᱮ ᱵᱟᱯᱮ ᱫᱚᱦᱚᱭᱟ? ᱠᱤᱸᱫᱩᱣᱟᱹ ᱨᱮᱱ ᱦᱚᱸ ᱵᱟᱞᱮ ᱫᱚᱦᱚ ᱦᱚᱪᱚ ᱠᱚᱣᱟ ᱟᱨ ᱵᱟᱥᱠᱚ ᱨᱮᱱ ᱦᱚᱸ ᱵᱟᱝ᱾ ᱠᱤᱸᱫᱩᱣᱟᱹ ᱨᱮᱱ ᱢᱟ ᱡᱳᱨ ᱞᱟᱜᱟᱣ ᱠᱟᱛᱮ ᱠᱚ ᱦᱤᱡᱩᱜᱼᱟ, ᱟᱞᱮ ᱫᱚ ᱵᱷᱟᱨᱚᱛ ᱥᱚᱨᱠᱟᱨ ᱚᱫᱷᱤᱠᱟᱨ ᱮ ᱮᱢ ᱠᱟᱣᱟᱫ ᱞᱮᱭᱟ ᱵᱷᱳᱴ ᱫᱚᱦᱚᱭ ᱨᱮᱭᱟᱜ, ᱚᱱᱟ ᱤᱭᱟᱹ ᱛᱮᱞᱮ ᱫᱚᱦᱚᱭ ᱜᱮᱭᱟ, ᱪᱟᱦᱮ ᱟᱯᱮᱭᱟᱜ ᱡᱩᱢᱤ ᱨᱮ ᱪᱮᱫᱟᱜ ᱵᱩᱛᱷ ᱢᱮᱱᱟᱜ? ᱵᱟᱝ, ᱵᱟᱞᱮ ᱫᱚᱦᱚ ᱦᱚᱪᱚ ᱠᱚᱣᱟ, ᱟᱞᱮ ᱜᱮ ᱵᱟᱞᱮ ᱫᱚᱦᱚ ᱦᱚᱪᱚ ᱠᱚᱣᱟ᱾ ᱟᱪᱪᱷᱟ, ᱵᱮᱲᱚ ᱜᱟᱰᱨᱟ ᱠᱚ ᱦᱮᱡ ᱞᱮᱱᱠᱷᱟᱱ? ᱵᱟᱞᱮ ᱫᱚᱦᱚ ᱦᱚᱪᱚ ᱠᱚᱣᱟ᱾ ᱭᱟᱱᱤ ᱯᱩᱨᱟᱹ ᱵᱩᱛᱷ ᱜᱮᱯᱮ ᱵᱚᱱᱫᱟ? ᱵᱚᱱᱫ ᱟᱞᱮ ᱚᱱᱟ ᱫᱚ᱾ ᱯᱩᱞᱤᱥ ᱯᱨᱚᱥᱟᱥᱚᱱ ᱠᱚ ᱦᱮᱡ ᱞᱮᱱᱠᱷᱟᱱ ᱪᱮᱫ ᱯᱮ ᱪᱤᱠᱟᱹᱭᱟ? ᱵᱟᱞᱮ ᱡᱷᱤᱡᱟ, ᱡᱷᱤᱡ ᱜᱮ ᱵᱟᱞᱮ ᱫᱚᱦᱚ ᱦᱚᱪᱚ ᱠᱚᱣᱟ᱾ ᱢᱟᱱᱮ ᱚᱱᱟ ᱨᱮ ᱪᱟᱹᱵᱤ ᱯᱮ ᱞᱟᱜᱟᱣᱟ? ᱦᱮᱸ, ᱟᱞᱮ ᱞᱮ ᱞᱟᱜᱟᱣᱟ᱾